ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛ ᱫᱚᱵᱚᱱ ᱜᱟᱞᱢᱟᱨᱟᱣᱟ ᱡᱮ ᱱᱤᱭᱟᱹ ᱢᱟᱲᱟᱝ ᱨᱮ ᱥᱤᱨᱡᱚᱱ ᱜᱟᱭᱟᱱ ᱵᱚᱱ ᱯᱟᱲᱦᱟᱣ ᱠᱟᱫᱟ, ᱚᱱᱟ ᱠᱷᱚᱱᱟᱜ ᱡᱟᱦᱟᱸ ᱠᱩᱠᱞᱤ ᱛᱮᱞᱟ ᱟᱠᱷᱲᱟ ᱠᱚ ᱥᱟᱯᱲᱟᱣ ᱟᱠᱟᱱᱟ, ᱛᱚ ᱚᱱᱟ ᱜᱮᱵᱚᱱ ᱜᱟᱞᱢᱟᱨᱟᱣᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱥᱤᱨᱡᱚᱱ ᱜᱟᱭᱟᱱ ᱨᱮᱱᱟᱜ ᱠᱩᱠᱞᱤ ᱛᱮᱞᱟ ᱟᱠᱷᱲᱟ, ᱦᱮᱸ ᱥᱮ? ᱱᱚᱣᱟ ᱠᱩᱠᱞᱤ ᱛᱮᱞᱟ ᱟᱠᱷᱲᱟ ᱵᱚᱱ ᱜᱟᱞᱢᱟᱨᱟᱣᱟ᱾ ᱛᱚ ᱱᱚᱰᱮ ᱯᱳᱭᱞᱳ ᱠᱩᱠᱞᱤ ᱞᱮᱠᱟᱛᱮ ᱢᱮᱱᱟᱜ ᱟᱠᱟᱫᱟ ᱡᱮ ᱥᱤᱨᱡᱚᱱ ᱜᱟᱭᱟᱱ ᱫᱚ ᱚᱠᱚᱭᱟᱜ ᱚᱞ ᱠᱟᱱᱟ, ᱛᱤᱥ ᱪᱷᱟᱯᱟ ᱥᱚᱫᱚᱨ ᱟᱠᱟᱱᱟ, ᱦᱮᱸ ᱥᱮ? ᱛᱚ ᱛᱮᱞᱟ ᱞᱮᱠᱟᱛᱮ ᱪᱮᱫ ᱵᱚᱱ ᱧᱮᱞ ᱫᱟᱲᱮᱭᱟᱜ ᱠᱟᱱᱟ ᱡᱮ ᱢᱟᱱ ᱠᱨᱤᱥᱱᱚ ᱪᱚᱱᱫᱨᱚ ᱴᱩᱰᱩ ᱜᱚᱢᱠᱮᱭᱟᱜ ᱚᱞ ᱠᱟᱱᱟ, ᱟᱨ ᱱᱚᱣᱟ ᱜᱟᱭᱟᱱ ᱫᱚ 2003 ᱥᱟᱞ ᱨᱮ ᱪᱷᱟᱯᱟ ᱥᱚᱫᱚᱨ ᱟᱠᱟᱱᱟ᱾ ᱛᱚ ᱱᱚᱝᱠᱟᱱᱟᱜ ᱠᱩᱠᱞᱤ ᱵᱚᱱ ᱜᱟᱞᱚᱪᱟ ᱛᱮᱦᱮᱧ ᱫᱚ᱾ ᱛᱚ ᱤᱱᱟᱹ ᱯᱚᱨᱮ ᱠᱩᱠᱞᱤ ᱵᱚᱱ ᱧᱮᱞ ᱫᱟᱲᱮᱭᱟᱜ ᱠᱟᱱᱟ ᱱᱚᱰᱮ, ᱛᱟᱨᱯᱚᱨᱮ 2 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱞᱟᱹᱭᱫᱟᱭ ᱥᱤᱨᱡᱚᱱ ᱜᱟᱭᱟᱱ ᱨᱮᱱᱟᱜ ᱪᱮᱫ ᱪᱮᱫ ᱛᱮᱛᱮᱫ ᱠᱟᱛᱷᱟ ᱠᱚ? ᱢᱮᱱᱫᱚ ᱱᱚᱰᱮ ᱢᱮᱱᱮᱫ ᱠᱟᱱᱟᱭ ᱥᱤᱨᱡᱚᱱ ᱜᱟᱭᱟᱱ ᱨᱮᱭᱟᱜ ᱪᱮᱫ ᱪᱮᱫ ᱛᱮᱛᱮᱫ ᱠᱟᱛᱷᱟ ᱠᱚ ᱚᱱᱚᱞᱤᱭᱟᱹ ᱜᱟᱭᱟᱱ ᱛᱟᱞᱟᱛᱮᱭ ᱯᱷᱩᱴᱮᱞ ᱥᱚᱫᱚᱨ ᱟᱠᱟᱫᱟ? ᱢᱮᱱ ᱞᱮᱠᱷᱟᱱ ᱡᱮ ᱱᱚᱣᱟ ᱥᱤᱨᱡᱚᱱ ᱜᱟᱭᱟᱱ ᱨᱮᱱᱟᱜ ᱢᱩᱲᱩᱫ ᱪᱮᱫ ᱪᱮᱫ ᱥᱟᱛᱟᱢ ᱟᱛᱮᱫ ᱚᱱᱚᱞᱤᱭᱟᱹ ᱜᱟᱭᱟᱱ ᱫᱚᱭ ᱚᱞᱮᱫ ᱠᱟᱱᱟ ᱥᱮ ᱜᱟᱵᱟᱱᱮᱫ ᱠᱟᱱᱟᱭ᱾ ᱛᱚ ᱱᱚᱣᱟ ᱨᱮᱱᱟᱜ ᱛᱮᱞᱟ ᱞᱮᱠᱟᱛᱮ ᱱᱚᱰᱮ ᱧᱮᱞᱚᱜ ᱠᱟᱱᱟ ᱡᱮ ᱥᱤᱨᱡᱚᱱ ᱜᱟᱭᱟᱱ ᱨᱮ ᱯᱮᱭᱟ ᱢᱩᱲᱩᱫ ᱛᱮᱛᱮᱫ ᱠᱟᱛᱷᱟᱭ ᱢᱮᱱ ᱟᱠᱟᱫᱟ᱾ ᱚᱱᱟ ᱠᱚᱫᱚ ᱦᱩᱭᱩᱜ ᱠᱟᱱᱟ, ᱯᱳᱭᱞᱳ ᱛᱷᱚᱠ ᱨᱮ ᱦᱚᱭ, ᱫᱚᱥᱟᱨ ᱛᱷᱚᱠ ᱨᱮ ᱫᱟᱜ, ᱟᱨ ᱛᱮᱥᱟᱨ ᱛᱷᱚᱠ ᱨᱮ ᱦᱟᱥᱟ᱾ ᱱᱚᱣᱟ ᱠᱚ ᱯᱨᱚᱠᱨᱤᱛᱤ ᱨᱮᱭᱟᱜ ᱛᱮᱛᱮᱫ ᱠᱟᱛᱷᱟ ᱠᱚ ᱜᱟᱭᱟᱱ ᱛᱟᱞᱟᱛᱮᱭ ᱩᱫᱩᱜ ᱥᱚᱫᱚᱨ ᱟᱠᱟᱫᱟ᱾ ᱢᱮᱱᱫᱚ ᱯᱳᱭᱞᱳ ᱛᱷᱚᱠ ᱨᱮ ᱪᱮᱫ ᱵᱚᱱ ᱵᱟᱲᱟᱭ ᱫᱟᱲᱮᱭᱟᱜ ᱠᱟᱱᱟ ᱡᱮ ᱥᱤᱨᱡᱚᱱ ᱜᱟᱭᱟᱱ ᱨᱮ ᱯᱳᱭᱞᱳ ᱛᱷᱚᱠ ᱨᱮᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱡᱮᱜᱮᱛ ᱨᱮ ᱢᱟᱱᱣᱟ ᱠᱚᱣᱟᱜ ᱟᱥᱚᱞ ᱛᱮᱛᱮᱫ ᱫᱚ ᱦᱩᱭᱩᱜ ᱠᱟᱱᱟ ᱦᱚᱭ᱾ ᱢᱮᱱᱫᱚ ᱦᱚᱭ ᱢᱮᱱᱟᱜ ᱠᱷᱟᱱ ᱢᱟᱱᱣᱟ ᱡᱤᱣᱤ ᱦᱚᱸ ᱢᱮᱱᱟᱜ ᱟᱠᱟᱫᱟ, ᱢᱮᱱᱫᱚ ᱡᱤᱣᱤ ᱢᱮᱱᱟᱜ ᱟᱠᱟᱫᱟ, ᱦᱚᱭ ᱵᱟᱹᱱᱩᱜ ᱠᱷᱟᱱ ᱡᱤᱣᱤ ᱦᱚᱸ ᱵᱟᱹᱱᱩᱜ ᱟᱠᱟᱫᱟ᱾ ᱚᱱᱟ ᱞᱮᱠᱟᱛᱮ ᱫᱚᱥᱟᱨ ᱛᱷᱚᱠ ᱨᱮ ᱪᱮᱫ ᱵᱚᱱ ᱧᱮᱞ ᱫᱟᱲᱮᱭᱟᱜ ᱠᱟᱱᱟ? ᱫᱟᱜ᱾ ᱦᱮᱸ, ᱫᱚᱥᱟᱨ ᱛᱷᱚᱠ ᱨᱮ ᱱᱚᱣᱟ ᱯᱨᱚᱢᱟᱱᱚᱜ ᱠᱟᱱᱟ ᱥᱮ ᱱᱚᱣᱟ ᱵᱚᱱ ᱵᱟᱰᱟᱭ ᱫᱟᱲᱮᱭᱟᱜ ᱠᱟᱱᱟ ᱡᱮ ᱢᱮᱱᱮᱫ ᱠᱟᱱᱟᱭ ᱡᱮ ᱫᱟᱜ ᱜᱮ ᱢᱟᱱᱣᱟ ᱠᱚᱣᱟᱜ ᱡᱤᱭᱚᱱ ᱨᱮᱱᱟᱜ ᱟᱥᱚᱞ ᱛᱮᱛᱮᱫ ᱠᱟᱱᱟ᱾ ᱦᱮᱸ, ᱫᱟᱜ ᱵᱟᱝᱠᱷᱟᱱ ᱫᱷᱟᱹᱨᱛᱤ ᱨᱮ ᱪᱮᱫ ᱦᱚᱸ ᱵᱟᱝ ᱵᱟᱧᱪᱟᱣ ᱛᱟᱦᱮᱸ ᱫᱟᱲᱮᱭᱟᱜᱼᱟ ᱥᱮ ᱵᱟᱧᱪᱟᱣ ᱵᱟᱝ ᱜᱟᱱᱚᱜ ᱠᱟᱱᱟ ᱫᱟᱜ ᱪᱷᱟᱰᱟ᱾ ᱚᱱᱠᱟᱜᱮ ᱛᱮᱥᱟᱨ ᱛᱷᱚᱠ ᱨᱮ ᱪᱮᱫ ᱵᱚᱱ ᱧᱮᱞ ᱫᱟᱲᱮᱭᱟᱜ ᱠᱟᱱᱟ? ᱡᱮ ᱦᱟᱥᱟ᱾ ᱦᱟᱥᱟ ᱜᱮ ᱦᱩᱭᱩᱜ ᱠᱟᱱᱟ ᱢᱟᱱᱣᱟ ᱡᱤᱭᱚᱱ ᱨᱮᱱᱟᱜ ᱟᱥᱚᱞ ᱛᱮᱛᱮᱫ ᱫᱚ ᱠᱟᱱᱟ, ᱱᱚᱣᱟ ᱢᱮᱱᱛᱮ ᱵᱚᱱ ᱵᱟᱰᱟᱭ ᱫᱟᱲᱮᱭᱟᱜ ᱠᱟᱱᱟ᱾ ᱛᱚ ᱚᱱᱟ ᱞᱮᱠᱟᱛᱮ ᱱᱚᱣᱟ ᱯᱮᱭᱟ ᱛᱷᱚᱠ ᱞᱮᱠᱟᱛᱮ ᱱᱚᱣᱟ ᱜᱟᱭᱟᱱ ᱫᱚ ᱦᱟᱹᱴᱤᱧ ᱢᱮᱱᱟᱜ ᱟᱠᱟᱫᱟ᱾ ᱟᱨ ᱚᱱᱟ ᱠᱚ ᱥᱟᱛᱟᱢ ᱤᱫᱤ ᱠᱟᱛᱮ ᱱᱚᱣᱟ ᱜᱟᱭᱟᱱ ᱛᱟᱞᱟᱛᱮ, ᱱᱚᱣᱟ ᱜᱟᱭᱟᱱ ᱨᱮ ᱱᱚᱣᱟ ᱠᱚ ᱥᱟᱛᱟᱢ ᱜᱟᱜ ᱜᱟᱵᱟᱱ ᱢᱮᱱᱟᱜ ᱟᱠᱟᱫᱟ᱾ ᱤᱱᱟᱹ ᱯᱚᱨᱮ ᱵᱚᱱ ᱧᱮᱞᱟ 3 ᱱᱟᱢᱵᱟᱨ ᱠᱩᱠᱞᱤ᱾ 3 ᱱᱟᱢᱵᱟᱨ ᱠᱩᱠᱞᱤ ᱪᱮᱫ ᱮ ᱢᱮᱱᱮᱫ ᱠᱟᱱᱟ? 3 ᱱᱟᱢᱵᱟᱨ ᱠᱩᱠᱞᱤ ᱨᱮᱫᱚ ᱢᱮᱱᱮᱫ ᱠᱟᱱᱟ ᱡᱮ ᱢᱟᱹᱱ ᱠᱨᱤᱥᱱᱚ ᱪᱚᱱᱫᱨᱚ ᱴᱩᱰᱩ ᱜᱚᱢᱠᱮ ᱫᱚ ᱥᱟᱱᱛᱟᱲᱤ ᱥᱟᱶᱦᱮᱫ ᱨᱮ ᱛᱤᱱᱟᱹᱜ ᱜᱚᱴᱟᱝ ᱜᱟᱭᱟᱱᱮ ᱚᱞ ᱟᱠᱟᱫᱟ ᱟᱨ ᱪᱮᱫ ᱪᱮᱫ, ᱚᱞ ᱢᱮ᱾ ᱦᱮᱸ, ᱢᱟᱹᱱ ᱠᱨᱤᱥᱱᱚ ᱪᱚᱱᱫᱨᱚ ᱴᱩᱰᱩ ᱜᱚᱢᱠᱮ ᱫᱚ ᱢᱤᱫᱴᱟᱝ ᱚᱱᱚᱞᱤᱭᱟᱹ ᱠᱟᱱᱟᱭ, ᱦᱮᱸ, ᱢᱤᱫᱴᱟᱝ ᱥᱟᱬᱮᱥᱤᱭᱟᱹ ᱠᱟᱱᱟᱭ ᱮᱵᱚᱝ ᱥᱟᱶᱛᱟ ᱥᱩᱥᱟᱹᱨᱤᱭᱟᱹ ᱦᱚᱸ ᱠᱟᱱᱟᱭ, ᱱᱚᱝᱠᱟ ᱢᱮᱱᱛᱮ ᱵᱚᱱ ᱵᱟᱰᱟᱭ ᱠᱟᱫᱮᱭᱟ᱾ ᱛᱚ ᱠᱨᱤᱥᱱᱚ ᱪᱚᱱᱫᱨᱚ ᱴᱩᱰᱩ ᱜᱚᱢᱠᱮ ᱫᱚ ᱥᱟᱱᱛᱟᱲ ᱥᱟᱶᱦᱮᱫ ᱨᱮᱱᱟᱜ ᱟᱭᱢᱟ ᱦᱟᱹᱴᱤᱧ ᱠᱚᱜᱮᱭ ᱨᱤᱠᱟᱹ ᱠᱟᱫᱟ, ᱟᱭᱢᱟ ᱦᱟᱹᱴᱤᱧ ᱨᱮᱱᱟᱜ ᱥᱮ ᱪᱟᱸᱜᱟ ᱨᱮᱱᱟᱜ ᱠᱚ, ᱚᱱᱟ ᱤᱫᱤ ᱠᱟᱛᱮᱫ ᱩᱱᱤ ᱟᱭᱟᱜ ᱯᱩᱛᱷᱤ ᱯᱟᱛᱷᱟᱢ ᱥᱮ ᱥᱟᱶᱦᱮᱫ ᱮ ᱪᱟᱨᱪᱟᱣ ᱠᱟᱫᱟ, ᱚᱱᱟ ᱞᱮᱠᱟ ᱛᱮᱵᱚᱱ ᱵᱟᱰᱟᱭ ᱠᱟᱫᱟ᱾ ᱠᱤᱱᱛᱩ ᱱᱚᱰᱮ ᱡᱟᱦᱟᱸ ᱠᱩᱠᱞᱤ ᱢᱮᱱᱟᱜ ᱟᱠᱟᱫᱟ, ᱞᱟᱹᱭ ᱪᱮᱫ ᱪᱮᱫ ᱜᱟᱭᱟᱱ ᱛᱤᱱᱟᱹᱜ ᱮ ᱚᱞ ᱟᱠᱟᱫᱟ᱾ ᱛᱚ ᱢᱟᱹᱱ ᱠᱨᱤᱥᱱᱚ ᱪᱚᱱᱫᱨᱚ ᱴᱩᱰᱩ ᱜᱚᱢᱠᱮ ᱫᱚ ᱥᱟᱱᱛᱟᱲᱤ ᱥᱟᱶᱦᱮᱫ ᱨᱮ ᱯᱩᱱᱭᱟ ᱜᱟᱭᱟᱱᱮ ᱚᱞ ᱟᱠᱟᱫᱟ᱾ ᱚᱱᱟ ᱠᱚᱫᱚ ᱦᱩᱭᱩᱜ ᱠᱟᱱᱟ ᱡᱩᱨᱤ ᱠᱷᱟᱹᱛᱤᱨ, 1971 ᱥᱟᱞ ᱨᱮ, ᱫᱚᱥᱟᱨ ᱨᱮ ᱢᱮᱱᱟᱜ ᱟᱠᱟᱫᱟ ᱟᱧᱪᱟᱨ ᱫᱟᱱᱟᱝ ᱨᱮ ᱥᱤᱸᱫᱩᱨ, 1972 ᱥᱟᱞ ᱨᱮ, ᱟᱨ 3 ᱱᱟᱢᱵᱟᱨ ᱢᱮᱱᱟᱜ ᱟᱠᱟᱫᱟ ᱥᱤᱨᱡᱚᱱ ᱜᱟᱭᱟᱱ 2003 ᱥᱟᱞ ᱨᱮ, ᱟᱨ 4 ᱱᱟᱢᱵᱟᱨ ᱦᱮᱡ ᱮᱱᱟ ᱠᱤᱨᱤᱧ ᱥᱤᱸᱫᱩᱨ᱾ ᱦᱮᱸ ᱥᱮ, ᱱᱚᱣᱟ ᱠᱚ ᱯᱮᱭᱟ ᱵᱟ ᱯᱩᱱᱭᱟ ᱜᱟᱭᱟᱱ ᱱᱤᱛ ᱯᱚᱨᱡᱚᱱᱛᱚ ᱵᱟᱰᱟᱭ ᱧᱟᱢ ᱟᱠᱟᱱᱟ ᱡᱮ ᱢᱟᱱᱚᱛᱟᱱ ᱠᱨᱤᱥᱱᱚ ᱪᱚᱱᱫᱨᱚ ᱴᱩᱰᱩ ᱜᱚᱢᱠᱮ ᱫᱚ ᱥᱟᱱᱛᱟᱲᱤ ᱥᱟᱶᱦᱮᱫ ᱨᱮ ᱯᱩᱱᱭᱟ ᱜᱟᱭᱟᱱᱮ ᱜᱟᱵᱟᱱ ᱟᱠᱟᱫᱟ ᱥᱮ ᱜᱟᱭᱟᱱ ᱥᱟᱶᱦᱮᱫ ᱮ ᱪᱟᱨᱪᱟᱣ ᱟᱠᱟᱫᱟ᱾ ᱱᱚᱣᱟ ᱯᱩᱱᱭᱟ ᱯᱩᱛᱷᱤ ᱵᱚᱱ ᱵᱟᱰᱟᱭ ᱫᱟᱲᱮᱭᱟᱛᱟᱭ ᱠᱟᱱᱟ᱾ ᱤᱱᱟᱹ ᱯᱚᱨᱮ ᱪᱮᱫ ᱵᱚᱱ ᱧᱮᱞ ᱮᱫᱟ ᱡᱮ 4 ᱱᱟᱢᱵᱟᱨ ᱠᱩᱠᱞᱤ ᱫᱚ ᱪᱮᱫ ᱢᱮᱱᱟᱜ ᱟᱠᱟᱫᱟ? 4 ᱱᱟᱢᱵᱟᱨ ᱨᱮ ᱞᱟᱹᱭᱮᱫ ᱠᱟᱱᱟᱭ ᱡᱮ ᱱᱚᱣᱟ ᱡᱮᱜᱮᱛ ᱨᱮ ᱡᱤᱣᱤ ᱮᱢᱚᱜᱤᱡ ᱫᱚ ᱠᱟᱱᱟᱭ ᱵᱟ ᱚᱠᱚᱭ? ᱦᱮᱸ, ᱮᱢᱚᱜᱤᱡ ᱫᱚ ᱠᱟᱱᱟᱭ ᱚᱠᱚᱭ? ᱱᱚᱣᱟ ᱨᱮ ᱞᱟᱹᱭ ᱠᱟᱱᱟ ᱢᱟᱱᱣᱟ ᱡᱮᱜᱮᱛ ᱨᱮ, ᱱᱚᱣᱟ ᱡᱮᱜᱮᱛ ᱨᱮ ᱡᱤᱣᱤ ᱮᱢᱚᱜᱤᱡ ᱫᱚ ᱴᱷᱟᱹᱠᱩᱨ ᱡᱤ ᱠᱟᱱᱟᱭ᱾ ᱦᱮᱸ, ᱴᱷᱟᱹᱠᱩᱨ ᱡᱤ ᱠᱟᱱᱟᱭ᱾ ᱛᱚ ᱟᱵᱚ ᱱᱚᱣᱟ ᱡᱚᱠᱷᱚᱱ ᱥᱤᱨᱡᱚᱱ ᱜᱟᱭᱟᱱ ᱵᱚᱱ ᱯᱟᱲᱦᱟᱜ ᱠᱟᱱᱟ, ᱛᱚ ᱱᱚᱰᱮ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱫᱚᱵᱚᱱ ᱵᱟᱰᱟᱭ ᱧᱟᱢ ᱫᱟᱲᱮᱭᱟᱜ ᱠᱟᱱᱟ, ᱦᱮᱸ ᱥᱮ? ᱚᱠᱚᱭ ᱡᱤᱣᱤ ᱯᱳᱭᱞᱳ, ᱡᱩᱫᱤ ᱵᱚᱱ ᱞᱟᱹᱭᱟ ᱦᱟᱸᱥᱞᱤ ᱪᱮᱬᱮ ᱯᱳᱭᱞᱳ ᱡᱤᱣᱤ ᱚᱠᱚᱭ ᱮᱢᱟᱜ ᱠᱤᱱ ᱛᱮ? ᱴᱷᱟᱹᱠᱩᱨ ᱡᱤ ᱜᱮ ᱯᱳᱭᱞᱳᱭ ᱡᱤᱣᱤ ᱫᱚᱭ ᱮᱢᱟᱜ ᱠᱤᱱ ᱛᱟᱦᱮᱸ ᱠᱟᱱᱟ᱾ ᱤᱱᱟᱹ ᱯᱚᱨᱮ 5 ᱱᱟᱢᱵᱟᱨ ᱠᱩᱠᱞᱤ ᱪᱮᱫ ᱵᱚᱱ ᱧᱮᱞ ᱮᱫᱟ? ᱡᱮ 5 ᱱᱟᱢᱵᱟᱨ ᱨᱮ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱜᱤᱫᱽᱨᱟᱹ ᱠᱚᱣᱟᱜ ᱧᱩᱛᱩᱢ ᱚᱞ ᱢᱮ᱾ ᱟᱵᱚ ᱵᱚᱱ ᱱᱚᱣᱟ ᱫᱚ ᱵᱟᱲᱟᱭ ᱜᱮᱭᱟᱵᱚᱱ ᱥᱟᱱᱟᱢ ᱠᱚᱜᱮ᱾ ᱛᱚ ᱮᱱᱛᱮ ᱨᱮᱦᱚᱸ ᱱᱚᱰᱮ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱮᱭᱟᱭ ᱠᱚᱲᱟ ᱟᱨ ᱮᱭᱟᱭ ᱠᱩᱲᱤ ᱠᱚᱣᱟᱜ ᱠᱩᱲᱤ ᱠᱚ ᱪᱤᱠᱟᱹ? ᱯᱤᱞᱪᱩ ᱦᱟᱲᱟᱢ ᱯᱤᱞᱪᱩ ᱵᱩᱲᱦᱤ ᱮᱭᱟᱭ ᱠᱚᱲᱟ ᱮᱭᱟᱭ ᱠᱩᱲᱤ ᱜᱤᱫᱽᱨᱟᱹ ᱠᱤᱱ ᱡᱟᱱᱟᱢ ᱞᱮᱫ ᱠᱚᱣᱟ᱾ ᱮᱨᱯᱚᱨ ᱩᱱᱠᱩᱣᱟᱜ ᱧᱩᱛᱩᱢ, ᱦᱮᱸ ᱥᱮ, ᱩᱱᱠᱩᱣᱟᱜ ᱧᱩᱛᱩᱢ ᱪᱮᱫ ᱠᱚ ᱛᱟᱦᱮᱸ ᱠᱟᱱ ᱛᱟᱠᱚᱣᱟ, ᱚᱱᱟ ᱧᱩᱛᱩᱢ ᱵᱚᱱ ᱧᱮᱞ ᱮᱫᱟ᱾ ᱱᱚᱰᱮ ᱠᱚᱲᱟ ᱯᱟᱦᱴᱟ ᱨᱮ ᱢᱮᱱᱟᱜ ᱟᱠᱟᱫᱟ ᱥᱚᱱᱫᱚᱭ, ᱦᱮᱸ, ᱥᱟᱱᱫᱚᱢ, ᱢᱟᱱᱮ ᱚᱸᱰᱮ ᱫᱚ ᱵᱷᱩᱞ ᱢᱮᱱᱟᱜ ᱟᱠᱟᱫᱟ, ᱛᱚ N ᱦᱩᱭᱩᱜᱼᱟ, ᱥᱟᱱᱫᱚᱢ ᱟᱨ ᱥᱚᱱᱫᱚᱢ, ᱪᱟᱨᱮ, ᱢᱟᱱᱮ, ᱟᱪᱟᱨᱮ, ᱫᱮᱞᱦᱮ ᱟᱨ ᱞᱤᱴᱟᱹ᱾ ᱛᱚ ᱱᱚᱣᱟ ᱦᱩᱭᱩᱜ ᱠᱟᱱᱟ, ᱛᱚ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱤᱫᱽᱨᱟᱹ ᱠᱚᱣᱟᱜ ᱧᱩᱛᱩᱢ ᱮᱴᱟᱜ ᱯᱩᱛᱷᱤ ᱨᱮ ᱫᱚ ᱟᱞᱟᱫᱟ ᱦᱚᱸ ᱢᱮᱱᱟᱜ ᱟᱠᱟᱫᱟ᱾ ᱢᱮᱱᱫᱚ ᱡᱚᱢᱥᱤᱢ ᱵᱤᱱᱛᱤ ᱯᱩᱛᱷᱤ ᱨᱮ ᱡᱩᱫᱤ ᱵᱚᱱ ᱧᱮᱞᱟ, ᱱᱚᱰᱮ ᱠᱚᱲᱟ ᱜᱤᱫᱽᱨᱟᱹ ᱠᱚᱣᱟᱜ ᱧᱩᱛᱩᱢ ᱫᱚ ᱠᱤᱱᱛᱩ ᱵᱷᱮᱜᱟᱨ ᱜᱮᱭᱟ᱾ ᱛᱚ ᱱᱚᱰᱮ ᱫᱚ ᱡᱟᱦᱟᱸ ᱧᱩᱛᱩᱢ ᱢᱮᱱᱟᱜ ᱟᱠᱟᱫᱟ, ᱱᱚᱣᱟ ᱫᱚ ᱦᱚᱲ ᱠᱚᱨᱮ ᱢᱟᱨᱮ ᱦᱟᱯᱲᱟᱢ ᱠᱚ ᱨᱮᱭᱟᱜ ᱱᱚᱣᱟ ᱧᱩᱛᱩᱢ ᱵᱚᱱ ᱧᱟᱢᱟ, ᱞᱤᱴᱟᱹ, ᱡᱮᱢᱚᱱ ᱱᱚᱣᱟ ᱱᱩᱠᱩᱣᱟᱜ ᱧᱩᱛᱩᱢ ᱵᱚᱱ ᱧᱟᱢᱟ, ᱦᱮᱸ᱾ ᱠᱤᱱᱛᱩ ᱡᱚᱠᱷᱚᱱ ᱡᱚᱢᱥᱤᱢ ᱵᱤᱱᱛᱤ ᱯᱩᱛᱷᱤ ᱞᱮᱠᱟᱛᱮ ᱵᱚᱱ ᱯᱟᱲᱦᱟᱜᱼᱟ, ᱠᱤᱱᱛᱩ ᱱᱩᱠᱩ ᱠᱚᱲᱟ ᱜᱤᱫᱽᱨᱟᱹ ᱠᱚᱣᱟᱜ ᱧᱩᱛᱩᱢ ᱫᱚ ᱠᱤᱱᱛᱩ ᱮᱴᱟᱜᱚᱜᱼᱟ᱾ ᱛᱚ ᱠᱩᱲᱤ ᱯᱟᱦᱴᱟ ᱨᱮᱭᱟᱜ ᱧᱩᱛᱩᱢ ᱫᱚ ᱪᱮᱫ ᱠᱟᱱᱟ? ᱪᱷᱤᱛᱟᱹ, ᱪᱷᱤᱛᱟᱹ ᱜᱳᱞᱢᱟᱞ ᱠᱟᱱᱟ, ᱦᱮᱸ, ᱪᱷᱤᱛᱟᱹ, ᱠᱟᱯᱨᱟ, ᱦᱤᱥᱤ, ᱰᱩᱢᱱᱤ, ᱫᱟᱱᱜᱤ, ᱯᱩᱲᱜᱤ ᱟᱨ ᱱᱟᱥᱳ᱾ ᱛᱚ ᱱᱩᱠᱩ ᱮᱭᱟᱭ ᱠᱩᱲᱤᱭᱟᱜ ᱧᱩᱛᱩᱢ ᱦᱚᱸ ᱧᱟᱢᱚᱜ ᱠᱟᱱᱟ, ᱠᱤᱱᱛᱩ ᱮᱭᱟᱭ ᱠᱩᱲᱤᱭᱟᱜ ᱧᱩᱛᱩᱢ ᱫᱚ ᱠᱤᱱᱛᱩ ᱮᱴᱟᱜ ᱯᱩᱛᱷᱤ ᱨᱮᱦᱚᱸ ᱱᱚᱣᱟ ᱠᱚᱜᱮ ᱢᱮᱱᱟᱜ ᱟᱠᱟᱫᱟ᱾ ᱢᱮᱱᱠᱷᱟᱱ ᱱᱚᱣᱟ ᱠᱚᱲᱟ ᱯᱟᱦᱴᱟ ᱠᱚᱨᱮᱱ ᱜᱤᱫᱽᱨᱟᱹ ᱠᱚᱣᱟᱜ ᱡᱟᱦᱟᱸ ᱧᱩᱛᱩᱢ ᱠᱟᱱᱟ, ᱠᱤᱱᱛᱩ ᱱᱚᱣᱟ ᱫᱚ ᱟᱞᱟᱫᱟ ᱢᱮᱱᱟᱜ ᱟᱠᱟᱫᱟ, ᱦᱮᱸ ᱥᱮ? ᱡᱟᱦᱟᱸ ᱫᱚ ᱡᱚᱢᱥᱤᱢ ᱵᱤᱱᱛᱤ ᱯᱩᱛᱷᱤ ᱨᱮᱵᱚᱱ ᱧᱟᱢ ᱮᱫᱟ, ᱟᱞᱟᱫᱟ ᱧᱩᱛᱩᱢ ᱵᱚᱱ ᱧᱟᱢᱮᱫ ᱠᱟᱱᱟ᱾ ᱤᱱᱟᱹ ᱯᱚᱨᱮ ᱚᱸᱰᱮ ᱵᱚᱱ ᱧᱮᱞ ᱫᱟᱲᱮᱭᱟᱜ ᱠᱟᱱᱟ ᱡᱮ 6 ᱱᱟᱢᱵᱟᱨ ᱡᱟᱦᱟᱸ ᱠᱩᱠᱞᱤ ᱢᱮᱱᱟᱜ ᱟᱠᱟᱫᱟ, 6 ᱱᱟᱢᱵᱟᱨ ᱠᱩᱠᱞᱤ ᱪᱮᱫ ᱞᱮᱫᱟᱭ? ᱪᱟᱸᱫᱚ ᱵᱚᱸᱜᱟ ᱪᱮᱫᱟᱜ ᱠᱤᱱ ᱜᱟᱦᱟᱱᱚᱜᱼᱟ? ᱦᱮᱸ, ᱜᱚᱦᱚᱱᱚᱜᱼᱟ᱾ ᱛᱚ ᱱᱚᱣᱟ ᱨᱮᱱᱟᱜ ᱛᱮᱞᱟ ᱨᱮ ᱱᱚᱰᱮ ᱟᱵᱚ ᱵᱚᱱ ᱧᱮᱞ ᱫᱟᱲᱮᱭᱟᱜᱼᱟ ᱱᱚᱣᱟ ᱨᱮᱱᱟᱜ ᱛᱮᱞᱟ ᱫᱚ ᱪᱮᱫ ᱠᱟᱱᱟ᱾ ᱛᱚ ᱱᱚᱣᱟ ᱦᱚᱸ ᱟᱵᱚ ᱡᱟᱦᱟᱸ ᱱᱚᱣᱟ ᱥᱤᱨᱡᱚᱱ ᱜᱟᱭᱟᱱ ᱵᱚᱱ ᱯᱟᱲᱦᱟᱣ ᱠᱟᱱᱟ, ᱚᱸᱰᱮ ᱠᱷᱚᱱᱟᱜ ᱜᱮ ᱱᱚᱣᱟ ᱛᱮᱞᱟ ᱦᱚᱸ ᱪᱤᱠᱟᱹ ᱠᱟᱱᱟ, ᱥᱮ ᱱᱚᱣᱟ ᱛᱮᱞᱟ ᱦᱚᱸᱵᱚᱱ ᱧᱟᱢ ᱟᱠᱟᱫᱟ ᱥᱮᱵᱚᱱ ᱵᱟᱰᱟᱭ ᱧᱟᱢ ᱫᱟᱲᱮᱭᱟᱜ ᱠᱟᱱᱟ ᱪᱮᱫᱟᱜ ᱠᱚ ᱜᱟᱦᱟᱱᱚᱜ ᱠᱟᱱᱟ, ᱦᱮᱸ ᱥᱮ᱾ ᱛᱚ ᱱᱚᱰᱮ ᱞᱟᱹᱭ ᱫᱟᱭ ᱛᱮᱞᱟ ᱞᱮᱠᱟᱛᱮ, ᱥᱤᱨᱡᱚᱱ ᱜᱟᱭᱟᱱ ᱨᱮ ᱤᱯᱤᱞ ᱠᱩᱠᱞᱤ ᱟᱠᱟᱫᱟ ᱮᱸᱜᱮᱞ ᱴᱷᱮᱱ᱾ ᱚᱱᱟ ᱞᱟᱹᱱᱟᱹᱭ ᱨᱮᱭ ᱢᱮᱱ ᱟᱠᱟᱫᱟ ᱡᱮ ᱱᱚᱣᱟ ᱡᱮᱜᱮᱛ ᱫᱚ ᱥᱤᱨᱡᱚᱱᱤᱭᱟᱹ ᱮ ᱵᱮᱱᱟᱣ ᱟᱠᱟᱫᱟ᱾ ᱢᱮᱱᱠᱷᱟᱱ ᱪᱟᱸᱫᱚ ᱵᱚᱸᱜᱟ ᱫᱚ ᱥᱟᱱᱟᱢ ᱠᱚ ᱡᱚᱜᱟᱣ ᱡᱚᱛᱚᱱ ᱠᱟᱛᱮᱭ ᱫᱚᱦᱚ ᱵᱚᱱᱟ ᱟᱨ ᱫᱚᱦᱚ ᱵᱚᱱᱟ᱾ ᱟᱨ ᱱᱚᱜᱼᱚ ᱱᱚᱝᱠᱟᱴᱟ ᱥᱤᱧ ᱪᱟᱸᱫᱚ ᱥᱤᱧ ᱮ ᱦᱚᱦᱨᱚ ᱵᱚᱱᱟ ᱟᱨ ᱧᱤᱫᱟᱹ ᱪᱟᱸᱫᱚ ᱧᱤᱫᱟᱹᱭ ᱦᱚᱦᱨᱚ ᱵᱚᱱᱟ᱾ ᱦᱮᱸ, ᱦᱚᱦᱨᱚ ᱵᱚᱱᱟ᱾ ᱢᱟᱱᱣᱟ ᱦᱚᱯᱚᱱ ᱦᱟᱨᱟ ᱞᱟᱹᱜᱤᱫ ᱛᱮ ᱪᱟᱸᱫᱚ ᱵᱚᱸᱜᱟ ᱠᱤᱱ ᱫᱚ ᱥᱟᱯ ᱢᱚᱦᱟᱡᱚᱱ ᱴᱷᱮᱱ ᱠᱷᱚᱱ ᱥᱩᱫ ᱠᱟᱨ ᱛᱮ ᱡᱚᱢᱟᱜ ᱠᱤᱱ ᱟᱹᱜᱩ ᱟᱵᱚᱱᱟ᱾ ᱚᱱᱟ ᱥᱩᱫ ᱠᱟᱹᱣᱰᱤ ᱚᱠᱟ ᱡᱚᱠᱷᱚᱡ ᱵᱟᱝᱠᱤᱱ ᱮᱢ ᱯᱩᱨᱚᱱ ᱫᱟᱲᱮᱭᱟᱜᱼᱟ ᱠᱷᱟᱱ ᱥᱟᱯ ᱢᱚᱦᱟᱡᱚᱱ ᱮ ᱥᱟᱵ ᱠᱤᱱᱟ᱾ ᱦᱮᱸ, ᱥᱟᱵ ᱠᱤᱱᱟ᱾ ᱥᱤᱧ ᱪᱟᱸᱫᱚ ᱫᱚ ᱟᱢᱟᱵᱚᱥᱭᱟᱹ ᱦᱤᱞᱳᱜ ᱟᱨ ᱧᱤᱫᱟᱹ ᱪᱟᱸᱫᱚ ᱫᱚ ᱠᱩᱱᱟᱹᱢᱤ ᱦᱤᱞᱳᱜ ᱠᱤᱱ ᱪᱤᱠᱟᱹᱜᱼᱟ? ᱠᱩᱱᱟᱹᱢᱤ ᱦᱤᱞᱳᱜ ᱱᱩᱠᱤᱱ ᱪᱟᱸᱫᱚ ᱵᱚᱸᱜᱟ ᱥᱟᱵ ᱠᱤᱱᱟ᱾ ᱚᱱᱟᱜᱮ ᱜᱚᱦᱚᱱᱟ ᱫᱚ ᱠᱚ ᱢᱮᱛᱟᱜ ᱠᱟᱱᱟ᱾ ᱛᱚ ᱱᱚᱣᱟ ᱡᱟᱦᱟᱸ ᱛᱮᱞᱟ ᱵᱚᱱ ᱧᱮᱞ ᱠᱮᱫᱟ, ᱱᱚᱣᱟ ᱫᱚ ᱴᱳᱴᱟᱞᱤ, ᱯᱩᱨᱟᱹᱯᱩᱨᱤ ᱜᱮ ᱡᱟᱦᱟᱸ ᱥᱤᱨᱡᱚᱱ ᱜᱟᱭᱟᱱ ᱢᱮᱱᱟᱜ ᱟᱠᱟᱫᱟ, ᱱᱚᱣᱟ ᱵᱚᱱ ᱵᱟᱲᱟᱭ ᱫᱟᱲᱮᱭᱟᱜ ᱠᱟᱱᱟ, ᱦᱮᱸ ᱥᱮ᱾ ᱛᱚ ᱦᱚᱸᱜᱼᱚᱭ ᱡᱮ ᱢᱤᱫᱴᱟᱝ ᱡᱟᱦᱟᱸ ᱵᱚᱱ ᱞᱟᱹᱭᱫᱟ, ᱚᱠᱟ ᱦᱤᱞᱳᱜ? ᱟᱢᱵᱟᱵᱟᱹᱥᱭᱟᱹ ᱟᱨ ᱠᱩᱱᱟᱹᱢᱤ ᱦᱤᱞᱳᱜ᱾ ᱦᱮᱸ, ᱥᱤᱧ ᱪᱟᱸᱫᱚ ᱫᱚ ᱟᱢᱵᱟᱵᱟᱹᱥᱭᱟᱹ ᱦᱤᱞᱳᱜ ᱟᱨ ᱧᱤᱫᱟᱹ ᱪᱟᱸᱫᱚ ᱫᱚ ᱠᱩᱱᱟᱹᱢᱤ ᱦᱤᱞᱳᱜ ᱪᱟᱸᱫᱚ ᱵᱚᱸᱜᱟ ᱠᱤᱱ ᱴᱷᱮᱱ ᱦᱟᱹᱡᱤᱨ ᱞᱮᱠᱟ ᱢᱮᱱᱫᱚ ᱥᱟᱵ ᱠᱤᱱᱟᱭ, ᱥᱟᱵ ᱠᱤᱱᱟᱭ᱾ ᱟᱨ ᱚᱱᱟ ᱫᱚ ᱡᱟᱦᱟᱸ ᱫᱚᱠᱚ ᱢᱮᱛᱟᱜ ᱠᱟᱱᱟ ᱥᱩᱨᱡᱚ ᱜᱨᱚᱦᱚᱱ ᱟᱨ ᱪᱚᱱᱫᱨᱚ ᱜᱨᱚᱦᱚᱱ᱾ ᱦᱮᱸ, ᱵᱟᱝᱞᱟᱛᱮ ᱱᱚᱣᱟ ᱫᱚᱵᱚᱱ ᱵᱟᱲᱟᱭ ᱫᱟᱲᱮᱭᱟᱜ ᱠᱟᱱᱟ᱾ ᱛᱚ ᱢᱟ ᱮᱱᱠᱷᱟᱱ ᱱᱤᱛ ᱫᱚ ᱱᱩᱱᱟᱹᱜ ᱫᱷᱟᱹᱨᱤᱡ ᱜᱮ, ᱟᱨᱚ ᱯᱚᱨᱚᱵᱚᱨᱛᱤ ᱠᱷᱮᱛᱨᱮ ᱱᱚᱝᱠᱟ ᱜᱮ ᱥᱤᱨᱡᱚᱱ ᱜᱟᱭᱟᱱ ᱨᱮᱱᱟᱜ ᱡᱟᱦᱟᱸ ᱠᱩᱠᱞᱤ ᱛᱮᱞᱟ ᱟᱠᱷᱲᱟ ᱞᱮᱛᱟᱲ ᱜᱮ ᱛᱟᱦᱮᱱᱟ᱾ ᱱᱤᱛ ᱫᱷᱟᱹᱨᱤᱡ ᱱᱚᱰᱮ ᱜᱤᱧ ᱢᱩᱪᱟᱹᱫ᱾